ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, বিভিন্ন ᱵᱟᱧᱪᱷᱚᱱᱟ ᱥᱤᱠᱟᱨ ᱯᱨᱚᱛᱤᱵᱟᱫᱮᱨ ᱵᱤক্ষᱳᱵᱷ ᱥᱚᱢᱟᱵᱮᱥ 31ᱥᱮ ᱢᱟᱨᱪ᱾ ᱛᱮᱞᱠᱩᱯᱤ ᱵᱟᱨᱱᱤᱜᱷᱟᱴ ᱨᱮ ᱜᱮᱭᱟᱱᱛᱤᱛᱤ ᱜᱩᱨᱩ ᱢᱟᱱᱰᱮᱨ ᱯᱚᱱᱚᱛ ᱠᱩᱢᱩᱴ᱾ আমরা সকলেই জানি যে আদিবাসীদের উপর বর্তমানে কী রকমভাবে শোষণ, অত্যাচার এবং নিপীড়ন চালানো হচ্ছে। আদিবাসী হোস্টেলগুলো বন্ধ, স্কলারশিপ দীর্ঘ কয়েক বছর ধরে বন্ধ রাখার পর আন্দোলন করলে তবে তারা দিচ্ছে। আদিবাসীদের উন্নয়নের নামে বিভিন্ন জায়গাতে উচ্ছেদ করার চেষ্টা চালানো হচ্ছে। বিভিন্ন জায়গাতে যে আদিবাসীদের উপর ভার্বাল বা ফিজিক্যাল টর্চার যখন হচ্ছে, তখন যথাযথ জায়গায় কোনো ধরনের অ্যাট্রোসিটি অ্যাক্ট 1989 রাষ্ট্র লাগু করতে চাইছে না। এরই সঙ্গে সঙ্গে ফেক এসটি সার্টিফিকেট বা যারা ক্ষত্রিয় কুড়মি যারা, তারা আদিবাসী হওয়ার জন্য উঠে পড়ে লেগেছে, তারা আদিবাসীদের ইতিহাস বিকৃতি করছে। তো এই যে বিষয়গুলো, এই যাবতীয় বিষয়গুলোকে মানে প্রতিবাদ করার জন্য আমরা আপামর আদিবাসীরা একজোট হয়ে আগামী 31শে মার্চ 2023 শুক্রবার পুরুলিয়া শহরের শিমুলিয়ায় আরএসকে ফুটবল ময়দানে জমায়েত হচ্ছি এবং এক ঐতিহাসিক গণবিক্ষোভ সমাবেশের আয়োজন করতে চলেছি। আপামর আদিবাসীদেরকে অনুরোধ, আপনারা বিষয়টা বুঝুন, রাষ্ট্র কী কারণে আদিবাসীদের হোস্টেলগুলোকে বন্ধ করে রাখছে। আপামর আদিবাসীদের অনুরোধ, আপনারা বুঝুন, উন্নয়ন আর বিকাশের ঠেলায় আদিবাসীদের বাসস্থান থেকে কিভাবে তাদের উচ্ছেদ করা হচ্ছে, কেন ফরেস্ট রাইট অ্যাক্ট 2006 এটা লাগু করা হচ্ছে না, আদিবাসীদের উপর অত্যাচার চালানো হচ্ছে। আপনারা একজোট হন। দেখুন, আজকের খবর, রাষ্ট্র ঘোষণা করে দিয়েছে আগামী 31শে মার্চের জন্য কোনো ধরনের প্যাসেঞ্জার ট্রেনেও রেল ফেয়ার ফ্রি করা হচ্ছে না, আদিবাসীদের টাকা লাগবে। এবং সেই সঙ্গে সঙ্গে অন্য দিক থেকে দেখুন যে ক্ষত্রিয় কুর্মী বা কুর্মী মাহাতোরা বিভিন্ন ধরনের অন্যায় দাবি নিয়ে এবং আদিবাসীদের ইতিহাস বিকৃতি সহ বিভিন্ন অনৈতিক কাজকর্ম করছে, তাও তাদের টানা 5 দিন ধরে সড়ক এবং রেল অবরোধকে রাষ্ট্র, সে কেন্দ্রীয় সরকার হোক বা রাজ্য সরকার হোক, তারা কিন্তু সমর্থন করে যাচ্ছে। এরই সঙ্গে সঙ্গে অত্যন্ত দুঃখজনক বিষয়, এই হোস্টেল বন্ধ, ফরেস্ট অ্যাক্ট, অ্যাট্রোসিটি অ্যাক্ট, যা কিছু বা এই ফেক এসটি সার্টিফিকেট, এই যাবতীয় ইস্যুতে আমাদের আদিবাসী এমএলএ, এমপিরা মুখে কুলুপ এঁটে আছে। আপনাকেই উঠে আসতে হবে, আপনাকেই হাত মুঠো করে উলগুলান আর হুলের ডাকে সামিল হতেই হবে। নমস্কার, হুলসাই জোহার আরেকবার। আপনাদের সাথে দেখা হচ্ছে আগামী 31শে মার্চ 2023 পুরুলিয়ার শিমুলিয়ার আরএসকে ফুটবল ময়দানে। ᱡᱚᱦᱟᱨ᱾ ᱯᱟᱨᱚᱢᱮᱱ 26/3/2023 ᱨᱚᱵᱤᱵᱟᱨ ᱛᱮᱞᱠᱩᱯᱤ ᱵᱟᱨᱱᱤᱜᱷᱟᱴ ᱨᱮ ᱥᱟᱱᱛᱟᱲ ᱥᱟᱶᱛᱟ ᱨᱮᱱ ᱠᱟᱨᱟᱢ ᱜᱩᱨᱩ ᱵᱟᱵᱟ ᱠᱚ ᱟᱛᱮ ᱢᱤᱫ ᱟᱹᱰᱤ ᱢᱟᱨᱟᱝ ᱠᱟᱹᱢᱤ ᱦᱩᱭ ᱥᱟᱹᱛ ᱮᱱᱟ᱾ ᱚᱱᱟ ᱠᱟᱹᱢᱤ ᱦᱚᱨᱟ ᱫᱚ ᱠᱟᱨᱟᱢ ᱜᱩᱨᱩ ᱵᱟᱵᱟ ᱠᱚ ᱟᱛᱮ ᱢᱤᱫ ᱡᱩᱢᱤᱫ ᱨᱮᱭᱟᱜ ᱠᱟᱹᱢᱤ ᱦᱚᱨᱟ ᱦᱩᱭ ᱥᱟᱹᱛ ᱮᱱᱟ᱾ ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱪᱟᱛᱚᱢ ᱩᱢᱩᱞ ᱨᱮ ᱛᱟᱦᱮᱸ ᱠᱟᱛᱮ ᱜᱮ ᱱᱚᱣᱟ ᱠᱟᱹᱢᱤ ᱦᱚᱨᱟ ᱫᱚ ᱦᱩᱭ ᱥᱟᱹᱛ ᱮᱱᱟ᱾ ᱯᱩᱨᱩᱞᱤᱭᱟᱹ ᱡᱮᱞᱟ ᱞᱟᱜᱟᱛ ᱠᱟᱨᱟᱢ ᱜᱩᱨᱩ ᱵᱟᱵᱟ ᱠᱚᱣᱟᱜ ᱡᱮᱞᱟ ᱠᱩᱢᱩᱴ ᱵᱮᱨᱮᱫ ᱮᱱᱟ ᱯᱟᱨᱥᱮᱛ ᱞᱮᱠᱟᱛᱮ ᱠᱟᱞᱤᱯᱚᱫᱚ ᱦᱮᱢᱵᱨᱚᱢ, ᱡᱚᱜᱽ ᱯᱟᱨᱥᱮᱛ ᱞᱮᱠᱟᱛᱮ ᱜᱚᱝᱜᱟᱫᱷᱚᱨ ᱦᱟᱸᱥᱫᱟ, ᱥᱩᱛᱨᱮᱛ ᱞᱮᱠᱟᱛᱮ ᱵᱟᱵᱩᱫᱟᱥ ᱴᱩᱰᱩ, ᱡᱚᱜᱽ ᱥᱩᱛᱨᱮᱛ ᱞᱮᱠᱟᱛᱮ ᱢᱟᱹᱭ ᱠᱩᱱᱟᱹᱢᱤ ᱥᱚᱨᱮᱱ, ᱡᱟᱣᱨᱮᱛ ᱞᱮᱠᱟᱛᱮ ᱢᱚᱱᱥᱟᱨᱟᱢ ᱴᱩᱰᱩ᱾ ᱱᱩᱠᱩ ᱥᱟᱱᱟᱢ ᱠᱟᱨᱟᱢ ᱜᱩᱨᱩ ᱵᱟᱵᱟ ᱠᱚᱜᱮ ᱟᱸᱜᱤᱵᱷᱟᱨ ᱠᱚ ᱜᱚᱫ ᱟᱫ ᱠᱚᱣᱟ ᱜᱮᱭᱟᱱᱛᱤᱛᱤ ᱜᱩᱨᱩ ᱢᱟᱱᱰᱮᱨ ᱯᱚᱱᱚᱛ ᱠᱩᱢᱩᱴ ᱯᱟᱦᱴᱟ ᱠᱷᱚᱱ᱾ ᱚᱱᱟ ᱥᱟᱶ ᱥᱟᱶᱛᱮ ᱛᱮᱞᱠᱩᱯᱤ ᱵᱟᱨᱱᱤᱜᱷᱟᱴ ᱨᱮᱱᱟᱜ ᱵᱚᱸᱜᱟ ᱵᱩᱨᱩ ᱦᱚᱸ ᱢᱮᱱᱫᱚ ᱵᱚᱸᱜᱟ ᱵᱩᱨᱩ ᱡᱟᱜᱟᱣ ᱠᱟᱹᱢᱤ ᱦᱚᱨᱟ ᱦᱩᱭ ᱥᱟᱹᱛ ᱮᱱᱟ᱾ ᱫᱮᱞᱟ ᱚᱱᱟ ᱠᱚᱨᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱛᱮᱞᱠᱩᱯᱤ ᱵᱟᱨᱱᱤᱜᱷᱟᱴ ᱠᱷᱚᱱ ᱥᱟᱹᱜᱩᱱ ᱠᱷᱚᱵᱚᱨᱤᱭᱟᱹ ᱥᱞᱳᱠᱮᱱᱫᱨᱚ ᱥᱚᱨᱮᱱᱟᱜ ᱨᱤᱯᱳᱨᱴ᱾ ᱛᱮᱦᱮᱧ ᱱᱚᱰᱮ ᱛᱮᱞᱠᱩᱯᱤ ᱵᱟᱨᱱᱤ ᱜᱷᱟᱴ ᱨᱮ ᱡᱟᱦᱟᱸ ᱫᱤᱥᱚᱢ ᱨᱮᱱ ᱜᱩᱨᱩ ᱵᱟᱵᱟ ᱠᱚᱣᱟᱜ, ᱠᱟᱨᱟᱢ ᱜᱩᱨᱩ ᱵᱟᱵᱟ ᱠᱚᱣᱟᱜ ᱦᱮᱞᱢᱮᱞ, ᱚᱱᱟᱨᱮ ᱡᱟᱦᱟᱸᱭ ᱠᱚ ᱜᱩᱨᱩ ᱵᱟᱵᱟ ᱠᱚ ᱥᱮᱴᱮᱨ ᱟᱠᱟᱱ, ᱠᱚ ᱥᱟᱱᱟᱢ ᱠᱚ ᱛᱮᱞᱠᱩᱯᱤ ᱵᱟᱹᱨᱱᱤ ᱯᱟᱦᱴᱟ ᱠᱷᱚᱱ ᱥᱟᱹᱜᱩᱱ ᱫᱟᱨᱟᱢ ᱵᱟᱰᱟᱭ ᱦᱚᱪᱚ ᱦᱩᱭᱩᱜ ᱠᱟᱱᱟ᱾ ᱢᱟ ᱫᱮᱞᱟ ᱟᱵᱚ ᱱᱚᱣᱟ ᱫᱟᱨᱟᱢ ᱠᱟᱛᱮ ᱵᱷᱤᱛᱨᱤ ᱥᱮᱫ ᱵᱚᱱ ᱵᱚᱞᱚᱜᱼᱟ᱾ ᱥᱟᱱᱟᱢ ᱠᱚ ᱡᱚᱦᱟᱨ᱾ ᱟᱹᱰᱤ ᱨᱟᱹᱥᱠᱟᱹ ᱨᱮᱭᱟᱜ ᱠᱟᱛᱷᱟ, ᱟᱞᱮ ᱠᱟᱨᱟᱢ ᱜᱩᱨᱩ ᱠᱚ, ᱱᱚᱣᱟ ᱫᱤᱥᱚᱢ ᱨᱮᱱ ᱥᱟᱱᱛᱟᱲ ᱨᱚᱲ ᱛᱮᱱ ᱠᱟᱨᱟᱢ ᱜᱩᱨᱩ ᱠᱚ ᱛᱮᱦᱮᱧ ᱵᱟᱹᱨᱱᱤ ᱠᱚᱢᱤᱴᱤ ᱟᱛᱟᱝ ᱫᱟᱨᱟᱢ ᱠᱮᱫ ᱞᱮᱭᱟ᱾ ᱱᱚᱣᱟ ᱫᱚ ᱟᱹᱰᱤ ᱥᱟᱹᱜᱩᱱ ᱟᱱᱟᱜ ᱠᱟᱛᱷᱟ ᱠᱟᱱᱟ᱾ ᱟᱨ ᱱᱚᱝᱠᱟ ᱜᱮ ᱱᱮᱛᱮ ᱱᱩᱠᱩᱣᱟᱜ ᱢᱟᱱ ᱥᱚᱢᱢᱟᱱ, ᱜᱩᱨᱩ ᱠᱚᱣᱟᱜ ᱢᱟᱱ ᱥᱚᱢᱢᱟᱱ ᱡᱚᱛᱚ ᱴᱷᱮᱡ ᱡᱮᱢᱚᱱ ᱵᱚᱡᱟᱭ ᱛᱟᱦᱮᱱ ᱢᱟ᱾ ᱛᱮᱦᱮᱧ ᱡᱮᱢᱚᱱ ᱵᱟᱹᱨᱱᱤ ᱠᱚᱢᱤᱴᱤ ᱵᱚᱡᱟᱭ ᱠᱮᱫᱟ, ᱚᱱᱠᱟ ᱜᱮ ᱱᱩᱠᱩ ᱜᱩᱨᱩ ᱦᱚᱲ ᱫᱚ ᱮᱱᱠᱟᱱ ᱦᱚᱲ ᱫᱚ ᱵᱟᱝ ᱠᱟᱱᱟ ᱠᱚ᱾ ᱟᱹᱰᱤ ᱵᱟᱵᱚᱱ ᱚᱱᱚᱬᱦᱮ ᱠᱚᱣᱟ, ᱱᱩᱠᱩᱣᱟᱜ ᱢᱟᱱ ᱥᱚᱢᱢᱟᱱ ᱡᱚᱛᱷᱟᱛ ᱵᱚᱱ ᱫᱚᱦᱚᱭ ᱢᱟ᱾ ᱡᱚᱦᱟᱨ ᱜᱮ᱾ ᱟᱪᱪᱷᱟ, ᱱᱚᱣᱟ ᱤᱭᱟᱹ ᱠᱟᱛᱮ, ᱱᱚᱣᱟ ᱡᱚᱦᱟᱨ ᱠᱟᱛᱮ ᱡᱚᱛᱚ ᱯᱮ ᱯᱟᱨᱚᱢᱚᱜ ᱛᱟᱵᱚᱱᱟ᱾ ᱱᱚᱣᱟ ᱤᱭᱟᱹ ᱠᱟᱛᱮ ᱱᱚᱝᱠᱟ ᱛᱮ ᱯᱮ ᱞᱟᱦᱟ ᱦᱚᱪᱚ ᱱᱚᱣᱟ ᱫᱚ᱾ ᱯᱟᱥᱮ ᱨᱮ ᱯᱟᱨᱚᱢᱚᱜ᱾ ᱪᱚᱞᱚ᱾ ᱥᱩᱱᱩᱢ ᱠᱚᱢ ᱧᱚᱜ᱾ ᱥᱩᱱᱩᱢ ᱵᱟᱝ ᱧᱟᱢᱚᱜ᱾ ᱵᱚᱪᱷᱚᱨ ᱨᱮ ᱢᱤᱫ ᱫᱤᱱ ᱢᱚᱡᱽ ᱛᱮ ᱵᱟᱢ ᱢᱟᱨᱟᱝ ᱵᱩᱨᱩ ᱵᱚᱸᱜᱟ ᱛᱮᱜᱮ ᱠᱚ ᱯᱟᱭᱨᱟᱜᱼᱟ, ᱦᱟᱲᱟᱢ ᱠᱚᱠᱚ ᱞᱟᱹᱭ ᱦᱚᱴᱚ ᱟᱠᱟᱫᱟ᱾ ᱪᱮᱫᱟᱜ ᱮᱢ ᱥᱩᱱᱩᱢᱟ ᱛᱟᱦᱮᱸᱫ? ᱵᱟᱝ ᱥᱩᱱᱩᱢᱟᱜ ᱛᱟᱦᱮᱸ ᱠᱟᱱᱟ᱾ ᱱᱚᱰᱮ ᱵᱚᱱ ᱧᱟᱢ ᱟᱠᱟᱫ ᱠᱚᱣᱟ, ᱱᱚᱰᱮ ᱵᱚᱱ ᱧᱮᱞ ᱧᱟᱢᱮᱫ ᱠᱚᱣᱟ ᱟᱹᱰᱤᱜᱟᱱ ᱜᱟᱹᱠᱷᱩᱲᱤᱭᱟᱹ ᱠᱚ ᱛᱤᱸᱜᱩ ᱟᱠᱟᱱ ᱛᱟᱵᱚᱱᱟ᱾ ᱚᱱᱟ ᱢᱩᱫᱽᱨᱮ ᱟᱹᱰᱤᱜᱟᱱ ᱜᱮ ᱯᱟᱨᱜᱟᱱᱟ ᱢᱚᱦᱚᱞ ᱨᱮᱱ, ᱢᱮᱱ ᱜᱟᱱᱚᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱛᱷᱚᱠ ᱨᱮᱱ ᱱᱚᱰᱮ ᱯᱟᱨᱜᱟᱱᱟ ᱵᱟᱵᱟ ᱠᱚ ᱧᱟᱢ ᱟᱠᱟᱫ ᱠᱚᱣᱟ᱾ ᱚᱱᱟ ᱥᱟᱶ ᱥᱟᱶᱛᱮ ᱱᱚᱣᱟ ᱢᱮᱱ ᱜᱟᱱᱚᱜᱼᱟ ᱱᱚᱜᱼᱚᱭ ᱡᱮ ᱜᱟᱭᱟᱱ ᱛᱷᱤᱛᱤ ᱜᱩᱨᱩ ᱢᱟᱰᱮᱨ ᱢᱮᱱᱟᱜᱼᱟ, ᱚᱱᱟ ᱜᱩᱨᱩ ᱢᱟᱰᱮᱨ ᱨᱮᱱ ᱜᱮ ᱟᱹᱰᱤᱜᱟᱱ ᱜᱟᱹᱠᱷᱩᱲᱟᱱ ᱠᱚᱵᱚᱱ ᱧᱟᱢ ᱟᱠᱟᱫ ᱠᱚᱣᱟ᱾ ᱚᱱᱟ ᱢᱩᱫᱽᱨᱮ ᱱᱚᱰᱮᱱᱤᱡ ᱢᱤᱫ ᱡᱟᱦᱟᱸᱭ ᱢᱮᱱᱟᱭ ᱛᱟᱵᱚᱱᱟ, ᱩᱱᱤ ᱠᱟᱹᱴᱤᱡ ᱵᱚᱱ ᱠᱩᱞᱤᱭᱮᱭᱟ, ᱥᱤᱠᱟᱹᱨ ᱵᱤᱡᱽᱞᱤ ᱜᱚᱢᱠᱮ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱯᱮ ᱡᱟᱣᱨᱟ ᱟᱠᱟᱱ ᱛᱟᱵᱚᱱᱟ, ᱚᱸᱰᱮ ᱫᱚ ᱪᱮᱫ ᱦᱩᱭᱮᱱ ᱛᱟᱯᱮᱭᱟ ᱟᱯᱮᱭᱟᱜ? ᱠᱟᱹᱴᱤᱡ ᱞᱟᱹᱭ ᱜᱟᱱᱚᱜ ᱠᱷᱟᱱ ᱞᱟᱹᱭ ᱛᱟᱵᱚᱱ ᱢᱮ᱾ ᱟᱪᱪᱷᱟ, ᱡᱚᱦᱟᱨ ᱜᱮ᱾ ᱥᱟᱨ ᱥᱟᱹᱜᱩᱱ ᱡᱟᱦᱟᱸ ᱫᱚ ᱴᱤᱵᱷᱤ ᱯᱟᱥᱴᱟ ᱠᱷᱚᱱ ᱟᱞᱮ ᱡᱚᱠᱷᱚᱱ ᱜᱮ ᱠᱩᱠᱞᱤ ᱨᱚᱯᱚᱲ ᱟᱯᱮ ᱥᱟᱶ ᱦᱩᱭᱩᱜ ᱠᱟᱱᱟ, ᱟᱨ ᱟᱯᱮ ᱞᱟᱦᱟᱛᱮ ᱟᱹᱰᱤ ᱥᱟᱨᱦᱟᱣ᱾ ᱟᱫᱚ ᱱᱚᱰᱮ ᱫᱚ ᱟᱞᱮ ᱛᱮᱦᱮᱧ ᱫᱚ ᱱᱚᱣᱟ ᱜᱟᱞᱢᱟᱨᱟᱣ ᱫᱚ ᱠᱟᱱᱟ, ᱡᱟᱦᱟᱸ ᱫᱚ ᱜᱮᱭᱟᱱ ᱛᱷᱤᱛᱤ ᱜᱩᱨᱩ ᱢᱟᱰᱮᱨ ᱫᱤᱥᱚᱢ ᱠᱩᱢᱩᱴᱟᱜ, ᱡᱟᱦᱟᱸ ᱫᱚ ᱫᱤᱥᱚᱢ ᱨᱮ ᱜᱮᱭᱟᱱ ᱠᱚ ᱯᱟᱥᱱᱟᱣᱮᱫ ᱥᱮᱠᱚ ᱩᱪᱷᱟᱹᱱᱮᱫ, ᱩᱱᱠᱩ ᱜᱩᱨᱩ ᱵᱟᱵᱟ ᱠᱚᱣᱟᱜ ᱜᱮ ᱫᱩᱲᱩᱵ ᱴᱷᱟᱶ, ᱚᱱᱟᱜᱮ ᱜᱮᱭᱟᱱ ᱛᱷᱤᱛᱤ ᱜᱩᱨᱩ ᱢᱟᱰᱮᱨ᱾ ᱟᱫᱚ ᱱᱚᱣᱟ ᱜᱩᱨᱩ ᱢᱟᱰᱮᱨᱟᱜ ᱛᱮᱦᱮᱧ ᱫᱚ ᱱᱚᱰᱮ ᱛᱮᱞᱠᱩᱯᱤ ᱵᱟᱹᱨᱱᱤ ᱠᱚᱢᱤᱴᱤ ᱣᱟᱜ ᱜᱚᱲᱚ ᱥᱚᱯᱚᱦᱚᱫ ᱛᱮᱜᱮ ᱩᱱᱠᱩᱣᱟᱜ ᱢᱟᱱᱮ ᱡᱟᱸᱜᱟ ᱞᱟᱛᱟᱨ ᱨᱮ ᱩᱱᱠᱩ ᱴᱷᱮᱱ ᱴᱷᱟᱶ ᱠᱚ ᱮᱢ ᱠᱟᱣᱟᱫ ᱞᱮᱭᱟ ᱡᱮ ᱟᱯᱮᱭᱟᱜ ᱱᱚᱰᱮ ᱜᱟᱞᱢᱟᱨᱟᱣ ᱞᱟᱹᱜᱤᱫ ᱢᱤᱫᱴᱟᱝ ᱡᱟᱭᱜᱟ ᱟᱞᱮ ᱞᱮ ᱮᱢᱟ ᱯᱮ ᱠᱟᱱᱟ᱾ ᱚᱱᱟ ᱦᱚᱛᱮᱡ ᱛᱮᱜᱮ ᱟᱹᱰᱤ ᱟᱹᱰᱤ ᱩᱱᱠᱩ ᱦᱚᱸ ᱥᱟᱨᱦᱟᱣ, ᱪᱮᱫᱟᱜ ᱥᱮ ᱱᱩᱠᱩ ᱛᱮᱦᱮᱧ ᱱᱚᱣᱟ ᱜᱮᱭᱟᱱ ᱛᱷᱤᱛᱤ ᱜᱩᱨᱩ ᱢᱟᱰᱮᱨ ᱯᱟᱥᱴᱟ ᱨᱮᱱ ᱥᱟᱱᱟᱢ ᱠᱚ ᱫᱩᱲᱩᱵ ᱨᱮᱱᱟᱜ ᱴᱷᱟᱶ ᱠᱚ ᱮᱢ ᱠᱟᱣᱟᱫ ᱞᱮᱭᱟ᱾ ᱟᱫᱚ ᱱᱚᱰᱮ ᱫᱩᱲᱩᱵ ᱨᱮᱱᱟᱜ ᱠᱟᱨᱚᱱ ᱫᱚ ᱱᱚᱣᱟ ᱜᱮ ᱦᱩᱭᱩᱜ ᱠᱟᱱᱟ, ᱜᱮᱭᱟᱱ ᱛᱷᱤᱛᱤ ᱜᱩᱨᱩ ᱢᱟᱰᱮᱨ ᱫᱚ ᱫᱤᱥᱚᱢ ᱠᱩᱢᱩᱴ ᱠᱟᱱᱟ᱾ ᱟᱫᱚ ᱚᱱᱟ ᱨᱮᱱᱟᱜ ᱜᱮ ᱛᱮᱦᱮᱧ ᱫᱚ ᱯᱩᱨᱩᱞᱤᱭᱟᱹ ᱡᱮᱞᱟ ᱨᱮᱱᱟᱜ ᱜᱩᱨᱩ ᱠᱚ ᱟᱛᱮᱫ ᱱᱚᱰᱮ ᱫᱚ ᱢᱤᱫᱴᱟᱝ ᱫᱩᱲᱩᱵ ᱞᱮ ᱦᱚᱦᱚ ᱞᱮᱫᱟ ᱡᱮ ᱛᱮᱦᱮᱧ ᱫᱚ ᱯᱩᱨᱩᱞᱤᱭᱟᱹ ᱡᱮᱞᱟ ᱨᱮ ᱜᱩᱨᱩ ᱢᱟᱰᱮᱨ, ᱜᱮᱭᱟᱱ ᱛᱷᱤᱛᱤ ᱜᱩᱨᱩ ᱢᱟᱰᱮᱨ ᱡᱮᱞᱟ ᱥᱟᱠᱷᱟ ᱵᱚᱱ ᱵᱮᱨᱮᱫᱟ᱾ ᱟᱫᱚ ᱦᱚᱸᱜᱼᱚ ᱱᱟ ᱞᱟᱹᱜᱤᱫ ᱛᱮᱜᱮ ᱛᱮᱦᱮᱧ ᱫᱚ ᱟᱞᱮ ᱫᱚ ᱱᱚᱰᱮ ᱫᱚᱞᱮ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱰᱮ ᱢᱮᱱᱟᱭ ᱛᱟᱵᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱮ ᱫᱤᱥᱚᱢ ᱯᱟᱨᱜᱟᱱᱟ ᱵᱟᱵᱟ, ᱱᱩᱭ ᱠᱟᱹᱴᱤᱡ ᱵᱚᱱ ᱠᱩᱞᱤᱭᱮᱭᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱟᱯᱮ ᱱᱚᱰᱮ ᱯᱮ ᱦᱮᱡ ᱟᱠᱟᱱ ᱛᱟᱵᱚᱱᱟ, ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱵᱟᱝᱢᱟ ᱛᱮᱦᱮᱧ ᱱᱚᱰᱮ ᱯᱮ ᱥᱮᱴᱮᱨ ᱟᱠᱟᱱ ᱛᱟᱵᱚᱱᱟ᱾ ᱟᱪᱪᱷᱟ, ᱱᱚᱰᱮ ᱫᱚ ᱟᱯᱮ ᱥᱮᱴᱮᱨ ᱠᱟᱛᱮ ᱪᱮᱫ ᱯᱮ ᱧᱮᱞ ᱧᱟᱢ ᱠᱮᱫᱟ? ᱟᱫᱚ ᱡᱚᱦᱟᱨ ᱜᱮ᱾ ᱟᱨ ᱛᱮᱦᱮᱧ ᱱᱚᱣᱟ ᱱᱚᱰᱮ ᱡᱟᱦᱟᱸ ᱯᱩᱨᱩᱞᱤᱭᱟᱹ ᱡᱮᱞᱟ ᱠᱚᱢᱤᱴᱤ ᱠᱚ ᱜᱚᱴᱷᱚᱱ ᱠᱮᱫ ᱠᱚᱣᱟ, ᱜᱮᱭᱟᱱ ᱛᱤᱛᱤ ᱜᱩᱨᱩ ᱢᱟᱪᱮᱫ, ᱟᱫᱚ ᱚᱱᱟᱨᱮ ᱟᱞᱮ ᱱᱚᱣᱟ ᱠᱟᱛᱷᱟ ᱞᱟᱦᱟ ᱠᱷᱚᱱ ᱜᱮᱞᱮ ᱵᱟᱲᱟᱭ ᱟᱠᱟᱫ ᱛᱟᱦᱮᱸᱫ ᱡᱮ ᱦᱩᱭᱩᱜᱼᱟ ᱢᱮᱱᱛᱮ᱾ ᱟᱞᱮᱭᱟᱜ ᱜᱚᱨᱚᱵᱽ ᱫᱚ ᱱᱚᱣᱟ ᱠᱟᱱᱟ ᱡᱮ ᱱᱚᱰᱮ ᱱᱚᱣᱟ ᱦᱩᱭ ᱞᱮᱱᱠᱷᱟᱱ ᱡᱟᱦᱟᱸ ᱫᱤᱥᱚᱢ ᱛᱷᱚᱠ ᱨᱮᱱᱟᱜ ᱡᱟᱦᱟᱸ ᱜᱮᱭᱟᱱ ᱛᱤᱛᱤ ᱜᱩᱨᱩ ᱢᱟᱪᱮᱫ ᱩᱱᱠᱩᱣᱟᱜ ᱡᱟᱦᱟᱸ ᱠᱟᱹᱢᱤ ᱠᱚ ᱡᱮᱞᱟ ᱠᱮ ᱡᱮᱞᱟ ᱱᱚᱣᱟ ᱯᱟᱥᱱᱟᱣ ᱨᱮᱱᱟᱜ ᱩᱱᱠᱩᱣᱟᱜ ᱫᱤᱥᱟᱹ ᱦᱮᱱᱟᱜ ᱛᱟᱠᱚᱣᱟ᱾ ᱟᱨ ᱚᱱᱟ ᱞᱮᱠᱟ ᱛᱮᱜᱮ ᱡᱟᱛᱮ ᱚᱱᱟ ᱠᱚᱨᱮ ᱦᱩᱭᱩᱜ ᱢᱟ᱾ ᱚᱱᱟ ᱠᱚ ᱛᱤᱱᱟᱹᱜ ᱜᱟᱱ ᱜᱚᱲᱚ ᱜᱟᱱᱚᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ, ᱚᱱᱟ ᱟᱥᱥᱟᱥ ᱜᱮ ᱛᱮᱦᱮᱧ ᱞᱮ ᱮᱢᱟᱜ ᱠᱚᱣᱟ ᱡᱮ ᱯᱩᱨᱟᱹ ᱱᱚᱣᱟ ᱫᱚ ᱞᱟᱹᱭ ᱜᱟᱱᱚᱜᱼᱟ, ᱟᱞᱮ ᱫᱚᱞᱮ ᱢᱚᱱᱮᱭᱟ, ᱩᱱᱠᱩ ᱡᱟᱦᱟᱸ ᱠᱚ ᱢᱚᱱᱮᱭᱟ ᱡᱮ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫᱴᱟᱝ ᱠᱟᱹᱢᱤ ᱨᱮᱱᱟᱜ ᱥᱟᱠᱷᱟ ᱠᱟᱱᱟ᱾ ᱟᱫᱚ ᱚᱛᱮ ᱚᱱᱟ ᱫᱚ ᱦᱩᱭ ᱦᱚᱪᱚᱱ, ᱥᱟᱨ ᱥᱟᱹᱜᱩᱱ ᱦᱩᱭ ᱦᱚᱪᱚᱱ, ᱚᱱᱟ ᱞᱟᱹᱜᱤᱫ ᱛᱮ ᱟᱞᱮ ᱡᱷᱚᱛᱚ ᱨᱚᱠᱚᱢ ᱜᱚᱲᱚ ᱞᱮ ᱮᱢᱟ ᱠᱚᱣᱟ, ᱱᱚᱣᱟ ᱟᱥᱥᱟᱥ ᱞᱮ ᱮᱢᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱢᱤᱫ ᱫᱷᱟᱣ ᱢᱮᱱ ᱜᱟᱱᱚᱜᱼᱟ, ᱱᱚᱰᱮ ᱡᱟᱦᱟᱸᱭ ᱢᱮᱱᱟᱜ ᱠᱚ ᱛᱟᱵᱚᱱᱟ, ᱩᱱᱠᱩ ᱵᱚᱱ ᱠᱩᱞᱤ ᱠᱚᱣᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱱᱚᱰᱮ ᱦᱩᱭᱮᱱ ᱛᱟᱯᱮᱭᱟ, ᱟᱨ ᱱᱚᱰᱮ ᱫᱚ ᱚᱠᱚᱭ ᱚᱠᱚᱭ ᱥᱚᱵᱷᱟᱯᱚᱛᱤ, ᱥᱮᱠᱨᱮᱴᱟᱨᱤ ᱥᱮ ᱚᱠᱚᱭ ᱪᱮᱫ ᱠᱚᱯᱮ ᱫᱚᱦᱚ ᱠᱮᱫ ᱛᱟᱵᱚᱱᱟ, ᱠᱟᱹᱴᱤᱡ ᱚᱱᱟ ᱡᱩᱫᱤ ᱞᱟᱹᱭ ᱜᱟᱱᱚᱜ ᱠᱷᱟᱱ ᱠᱟᱹᱴᱤᱡ ᱞᱟᱹᱭ ᱛᱟᱵᱚᱱ ᱢᱮ᱾ ᱥᱟᱱᱟᱢ ᱠᱚ ᱡᱚᱦᱟᱨ᱾ ᱛᱮᱦᱮᱧ ᱡᱟᱦᱟᱸ ᱱᱚᱣᱟ ᱛᱮᱞᱠᱩᱯᱤ ᱵᱟᱨᱱᱤ ᱛᱩᱯᱩᱱᱟᱹᱭ ᱜᱷᱟᱴ ᱨᱮ ᱜᱮᱭᱟᱱ ᱛᱤᱛᱤ ᱜᱩᱨᱩ ᱢᱟᱱᱰᱤᱨᱟᱜ ᱡᱟᱦᱟᱸ ᱫᱩᱯᱲᱩᱵ, ᱱᱚᱰᱮ ᱫᱚ ᱯᱩᱨᱩᱞᱤᱭᱟᱹ ᱡᱮᱞᱟ ᱠᱩᱢᱩᱴ ᱛᱮᱭᱟᱨ ᱦᱩᱭᱱᱟ᱾ ᱟᱫᱚ ᱱᱚᱣᱟ ᱨᱮᱫᱚ ᱯᱟᱨᱥᱮᱛ ᱛᱤᱸᱜᱩ ᱦᱩᱭᱱᱟ ᱠᱟᱞᱤᱯᱚᱫᱚ ᱦᱮᱢᱵᱨᱚᱢ ᱜᱩᱨᱩ ᱵᱟᱵᱟ, ᱟᱨ ᱡᱚᱜᱽ ᱯᱟᱨᱥᱮᱛ ᱫᱚ ᱜᱚᱝᱜᱟᱫᱷᱚᱨ ᱦᱟᱸᱥᱫᱟ, ᱥᱩᱛᱨᱮᱛ ᱫᱚ ᱵᱟᱹᱵᱩᱫᱟᱥ ᱴᱩᱰᱩ, ᱡᱚᱜᱽ ᱥᱩᱛᱨᱮᱛ ᱫᱚ ᱢᱟᱹᱭ ᱠᱩᱱᱟᱹᱢᱤ ᱥᱚᱨᱮᱱ, ᱟᱨ ᱪᱟᱭᱨᱮᱛ ᱥᱮ ᱠᱟᱹᱣᱰᱤ ᱜᱚᱰᱮᱛ ᱫᱚ ᱢᱚᱱᱥᱟᱨᱟᱢ ᱴᱩᱰᱩ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱰᱮ ᱛᱮᱦᱮᱧ ᱡᱟᱦᱟᱸ ᱱᱚᱰᱮ ᱴᱷᱟᱶ ᱨᱮᱵᱚᱱ ᱛᱤᱸᱜᱩ ᱟᱠᱟᱱ, ᱛᱮᱞᱠᱩᱯᱤ ᱵᱟᱹᱨᱱᱤᱜᱷᱟᱴ, ᱚᱱᱟ ᱵᱟᱹᱨᱱᱤᱜᱷᱟᱴ ᱨᱮᱱ ᱜᱮ ᱡᱮᱱᱟᱨᱮᱞ ᱥᱮᱠᱨᱮᱴᱟᱨᱤ ᱢᱮᱱᱟᱭᱟ, ᱱᱩᱭ ᱠᱟᱹᱴᱤᱡ ᱵᱚᱱ ᱠᱩᱞᱤᱭᱮᱭᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱡᱟᱦᱟᱸ ᱠᱟᱹᱢᱤ ᱦᱚᱨᱟ, ᱚᱱᱟ ᱠᱟᱹᱢᱤ ᱦᱚᱨᱟ ᱴᱷᱤᱠ ᱴᱷᱟᱠ ᱪᱟᱞᱟᱜ ᱠᱟᱱᱟ ᱥᱮ ᱵᱟᱝ, ᱚᱱᱟ ᱠᱟᱹᱴᱤᱡ ᱞᱟᱹᱭ ᱥᱚᱫᱚᱨ ᱛᱟᱵᱚᱱ ᱢᱮ᱾ ᱟᱨ ᱛᱮᱦᱮᱧ ᱡᱟᱦᱟᱸ ᱜᱮᱭᱟᱱ ᱛᱤᱛᱤ ᱜᱩᱨᱩ ᱢᱟᱱᱰᱤᱨᱟᱜ ᱡᱟᱦᱟᱸ ᱫᱩᱲᱩᱵ, ᱛᱮᱞᱠᱩᱯᱤ ᱵᱟᱨᱱᱤ ᱠᱚᱢᱤᱴᱤ ᱯᱟᱥᱴᱟ ᱠᱷᱚᱱᱟᱜ ᱡᱮ ᱱᱚᱣᱟ ᱛᱮᱞᱠᱩᱯᱤ ᱵᱟᱨᱱᱤ ᱜᱷᱟᱴ ᱠᱚ ᱞᱮᱵᱮᱫ ᱟᱫᱟ, ᱚᱱᱟ ᱦᱚᱛᱮᱡ ᱛᱮ ᱩᱱᱠᱩ ᱟᱹᱰᱤ ᱟᱹᱰᱤ ᱥᱟᱨᱦᱟᱣ᱾ ᱟᱨ ᱩᱱᱠᱩᱣᱟᱜ ᱡᱟᱦᱟᱸ ᱛᱤᱦᱤᱧ ᱱᱚᱰᱮ ᱯᱩᱨᱩᱞᱤᱭᱟᱹ ᱡᱮᱞᱟ ᱥᱟᱠᱷᱟ ᱠᱚ ᱵᱮᱱᱟᱣ ᱠᱮᱫᱟ, ᱮᱵᱚᱝ ᱱᱚᱣᱟ ᱫᱤᱥᱚᱢ ᱨᱮ ᱟᱠᱚᱣᱟᱜ ᱜᱮᱭᱟᱱ ᱠᱚ ᱪᱟᱨᱪᱟᱣ ᱢᱟ, ᱟᱨ ᱚᱱᱟ ᱟᱸᱥ ᱠᱟᱛᱮ ᱛᱮᱞᱠᱩᱯᱤ ᱵᱟᱨᱱᱤ ᱠᱚᱢᱤᱴᱤ ᱟᱹᱰᱤ ᱟᱸᱥᱮ ᱫᱚᱦᱚᱭᱮᱫᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱢᱟ ᱫᱚᱥᱨᱟ ᱠᱟᱨᱛᱮ ᱟᱨ ᱢᱤᱫ ᱫᱷᱟᱣ ᱡᱚᱦᱟᱨ᱾